ᱥᱟᱱᱟᱢ ᱠᱚ ᱡᱚᱦᱟᱨ ᱜᱮ, ᱥᱟᱹᱜᱩᱱ ᱫᱟᱨᱟᱢᱮᱫ ᱯᱮᱭᱟᱹᱧ ᱥᱟᱱᱛᱟᱲᱤ ᱢᱤᱰᱤᱭᱟ ᱚᱯᱷᱤᱥᱤᱭᱟᱞ ᱛᱮ, ᱤᱧ ᱜᱮ ᱴᱷᱟᱹᱠᱨᱟᱹ ᱥᱚᱨᱮᱱ᱾ ᱪᱮᱫ ᱞᱮᱠᱟ ᱢᱮᱱᱟᱜ ᱵᱚᱱᱟ? ᱤᱧ ᱟᱥᱟᱭᱮᱫᱼᱟ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱛᱮᱦᱮᱧᱟᱜ ᱵᱷᱤᱰᱤᱭᱳ ᱨᱮᱫᱚ ᱛᱷᱚᱲᱟ ᱜᱟᱱ ᱠᱟᱛᱷᱟ ᱵᱚᱱ ᱵᱟᱲᱟᱭ ᱧᱟᱢᱟ ᱟᱵᱚ ᱥᱟᱱᱛᱟᱞᱤ ᱮᱞᱵᱟᱢ ᱡᱟᱜᱟᱛ ᱨᱤᱱᱤᱡ ᱢᱤᱫ ᱯᱷᱮᱢᱟᱥ ᱮᱠᱴᱨᱮᱥ ᱵᱟᱨᱮᱛᱮ, ᱡᱟᱦᱟᱸ ᱫᱚᱭ ᱦᱩᱭᱩᱜ ᱠᱟᱱᱟ ᱞᱤᱡᱟ ᱴᱩᱰᱩ, ᱡᱟᱦᱟᱸ ᱵᱚᱱ ᱵᱟᱰᱟᱭ ᱠᱟᱫᱮ ᱜᱮᱭᱟ ᱯᱟᱞᱮᱱ, ᱵᱚᱦᱩᱛ ᱦᱤ ᱥᱟᱱᱛᱟᱞᱤ ᱦᱤᱴ ᱮᱞᱵᱟᱢ ᱞᱟᱭᱞᱟ ᱢᱚᱱᱤ ᱠᱚᱨᱮ ᱠᱟᱹᱢᱤ ᱟᱠᱟᱫᱟ᱾ ᱞᱤᱡᱟ ᱴᱩᱰᱩ ᱫᱚ ᱥᱟᱱᱛᱟᱞᱤ ᱮᱞᱵᱟᱢ ᱡᱟᱜᱟᱛ ᱨᱤᱱᱤᱡ ᱢᱤᱫ ᱯᱷᱮᱢᱟᱥ ᱮᱠᱴᱨᱮᱥ ᱠᱟᱱᱟᱭ᱾ ᱞᱤᱡᱟ ᱴᱩᱰᱩ ᱫᱚ ᱫᱩᱨᱜᱟᱯᱩᱨ ᱴᱟᱣᱩᱱ, ᱵᱚᱨᱫᱷᱚᱢᱟᱱ, ᱣᱮᱥᱴ ᱵᱮᱝᱜᱚᱞ ᱨᱤᱱᱤᱡ ᱠᱟᱱᱟᱭ᱾ ᱞᱤᱡᱟ ᱴᱩᱰᱩᱣᱟᱜ ᱚᱞᱚᱜ ᱯᱟᱲᱦᱟᱣ ᱵᱚᱱ ᱧᱮᱞ ᱞᱮᱠᱷᱟᱱ, ᱢᱟᱱᱮ ᱫᱚ ᱮᱡᱩᱠᱮᱥᱚᱱ ᱵᱚᱱ ᱧᱮᱞ ᱞᱮᱠᱷᱟᱱ, ᱵᱮᱪᱮᱞᱟᱨ ᱚᱯᱷ ᱮᱡᱩᱠᱮᱥᱚᱱ ᱮ ᱠᱚᱢᱯᱞᱤᱴ ᱟᱠᱟᱫᱟ ᱨᱟᱡᱮᱱᱫᱨᱟ ᱮᱠᱟᱰᱮᱢᱤ, ᱜᱳᱯᱟᱞᱯᱩᱨ, ᱣᱮᱥᱴ ᱵᱮᱝᱜᱚᱞ ᱠᱷᱚᱱ᱾ ᱟᱨ ᱵᱟᱯᱞᱟ ᱵᱟᱨᱮ ᱛᱮᱵᱚᱱ ᱵᱟᱰᱟᱭ ᱞᱮᱠᱷᱟᱱ, ᱞᱤᱡᱟ ᱴᱩᱰᱩ ᱫᱚᱭ ᱵᱟᱯᱞᱟ ᱟᱠᱟᱱ ᱜᱮᱭᱟ᱾ ᱡᱟᱶᱟᱭᱟᱜ ᱧᱩᱛᱩᱢ ᱫᱚ ᱛᱟᱭ ᱦᱩᱭᱩᱜ ᱠᱟᱱᱟ ᱚᱝᱠᱤᱛ ᱨᱟᱡᱽ ᱢᱟᱨᱟᱱᱰᱤ, ᱡᱟᱦᱟᱸ ᱫᱚ ᱢᱟᱦᱟᱜᱟᱢᱟ, ᱜᱳᱰᱰᱟ, ᱡᱷᱟᱲᱠᱷᱚᱸᱰ ᱨᱤᱱᱤᱡ ᱠᱟᱱᱟᱭ ᱚᱝᱠᱤᱛ ᱨᱟᱡᱽ ᱢᱟᱨᱟᱱᱰᱤ ᱫᱚ᱾ ᱟᱨ ᱚᱝᱠᱤᱛ ᱨᱟᱡᱽ ᱢᱟᱨᱟᱱᱰᱤ ᱫᱚ ᱡᱚᱵ ᱟᱭ ECL ᱨᱮ᱾ ᱟᱨ ᱞᱤᱡᱟ ᱴᱩᱰᱩ ᱮᱞᱵᱟᱢ ᱡᱟᱜᱟᱛ ᱨᱮᱵᱚᱱ ᱧᱮᱞ ᱞᱮᱠᱷᱟᱱ, 2019 ᱨᱮᱱᱟᱜ ᱮᱞᱵᱟᱢ ᱞᱟᱭᱞᱟ ᱢᱩᱱᱤ 18 ᱢᱤᱞᱤᱭᱚᱱ ᱯᱞᱟᱥ ᱵᱷᱤᱭᱩᱡᱽ ᱦᱮᱡ ᱪᱩᱠᱟᱹᱣ ᱟᱠᱟᱱᱟ ᱱᱤᱛ ᱫᱷᱟᱹᱵᱤᱡ ᱛᱮ᱾ ᱟᱨ ᱞᱟᱭᱞᱟ ᱢᱩᱱᱤ 2 21 ᱢᱤᱞᱤᱭᱚᱱ ᱯᱞᱟᱥ ᱵᱷᱤᱭᱩᱡᱽ ᱦᱮᱡ ᱪᱩᱠᱟᱹᱣ ᱟᱠᱟᱱᱟ᱾ ᱟᱨ ᱱᱚᱣᱟ ᱞᱟᱭᱞᱟ ᱢᱩᱱᱤ ᱮᱞᱵᱟᱢ ᱨᱮ ᱮᱠᱴᱚᱨ ᱤᱞᱤᱭᱟᱥ ᱢᱟᱨᱟᱱᱰᱤ ᱥᱟᱶ ᱮ ᱠᱟᱹᱢᱤ ᱞᱮᱫᱟ ᱞᱤᱡᱟ ᱴᱩᱰᱩ ᱫᱚ᱾ ᱞᱤᱡᱟ ᱴᱩᱰᱩᱣᱟᱜ ᱞᱟᱭᱞᱟ ᱢᱩᱱᱤ ᱮᱞᱵᱟᱢ ᱜᱮ ᱵᱚᱦᱩᱛ ᱦᱤ ᱦᱤᱴ ᱮᱞᱵᱟᱢ ᱛᱟᱭ ᱛᱟᱦᱮᱸᱭᱟ᱾ ᱟᱨᱦᱚᱸ ᱚᱱᱠᱟ ᱜᱮ ᱟᱭᱢᱟ ᱜᱚᱴᱟᱝ ᱮᱞᱵᱟᱢ ᱠᱚᱨᱮᱭ ᱠᱟᱹᱢᱤ ᱟᱠᱟᱫᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱸᱭᱟ᱾ ᱟᱥᱟᱭᱮᱫ ᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨᱦᱚᱸ ᱟᱭᱢᱟ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱥᱟᱵᱥᱠᱨᱟᱭᱤᱵ ᱟᱛᱮ ᱵᱮᱞ ᱟᱭᱠᱚᱱ ᱯᱨᱮᱥ ᱠᱟᱜ ᱯᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱫᱩᱞᱟᱹᱲ ᱡᱚᱦᱟᱨ᱾ ᱪᱟᱸᱫᱚ ᱧᱤᱨ ᱧᱤᱨ ᱫᱟᱨᱟ ᱪᱟᱸᱫᱚ᱾ ᱵᱟᱞᱮ ᱢᱩᱞᱩᱠ ᱟᱠᱟᱲ ᱵᱟᱦᱟ ᱥᱤᱫ ᱠᱩᱲᱤ ᱦᱮᱡ ᱟᱞᱮᱢ, ᱤᱭᱟᱹ ᱵᱟᱦᱟ ᱥᱤᱫ ᱠᱩᱲᱤ ᱦᱮᱡ ᱟᱞᱮ ᱢᱮ᱾